ये प्रोसेस करना है तो प्रोसेस कीजिए, नहीं तो कॉल रखिए, ठीक है? हाँ, तो कितना आदमी से ऐसा करवाए हैं, बोलिए ना। अरे जी, कितना आदमी से नहीं करा रहे हैं, ठीक है? आपने प्रोसेस करना है तो प्रोसेस करके तुरंत लाइन पे खाता चेक कीजिए, ठीक है? नहीं बैलेंस बताएगा तो हमें बोलेंगे, ठीक है? क्या हमको पागल समझा है क्या? रखिए कॉल तब। दोस्तों, ये फ़ोन काट रहा है, देखिए, दोबारा उसको फ़ोन लगा रहे हैं। The person you are calling is currently busy. आप जिस नंबर पर कॉल कर रहे हैं, वो या तो पहुंच से बाहर है या अभी बंद है। देखिए, फोनपे में मैं अभी गया, आपका 3000 अभी पेमेंट रिसीव, चेक कीजिए तो फोनपे में अपना। हाँ, चेक कर रहे हैं, चेक कर रहे हैं। चेक कीजिए। फोनपे पे? हेलो। हाँ, सुन रहे हैं, सुन रहे हैं। इस नंबर पे आपका नहीं हो पा रहा है, इसमें आपका ऐसे ये स्कैनर भेजना पड़ेगा। हाँ, भेजिए तो। स्कैनर भेजिए व्हाट्सएप में इस नंबर पे। हाँ, भेजिए, हम पेमेंट करेंगे, पेमेंट बोल रहे हैं, जो वेरीफाई ना क्या होगा जो? आपने इसमें स्कैनर भेजिए, स्कैनर व्हाट्सएप में। हाँ, कल तो स्कैनर से, मोबाइल नंबर से ही तो हुआ था जो। तो कौन सा नंबर में कल डाल रहे थे? तो दूसरा वाला देखिए ना। ये 93 वाले पे? हाँ, 93 वाले पे। जी, लाइन पे रुकिए, मैं देख रहा हूँ। हेलो। हाँ, हाँ, खोल रहे हैं फोनपे, व्हाट्सएप थोड़ा नेटवर्क डिस्टर्ब है। फोनपे खोलिए। हाँ, खोले हैं। फोनपे खोलने के बाद देखिए, वहाँ अभी 3000 रुपये बैलेंस बता रहा है फोनपे में। रुकिए। अच्छा। हाँ, हाँ, दिख रहा है। हेलो। हाँ, दिख रहा है। लैंग्वेज हिंदी में, इंग्लिश में क्या आ रहा है वहाँ भी? हाँ, इंग्लिश में आ रहा है। इंग्लिश में पे now बता रहा है वहाँ भी? हाँ, हाँ। पे now पे टच कीजिए तो। अच्छा। कल को तो 4000 बोल रहे थे जो। तो यहाँ से अभी कम अमाउंट भेजा गया है। हाँ? कम अमाउंट ट्राई किया गया आपका। पहले तो 4000 ना 5000 बोल रहे थे जो, आज 3000 का है। तो वो 2000 रुपया और जाएगा, इसको रिसीव कीजिए और 2000 रुपया जाएगा अभी। अच्छा, और 2000? हाँ जी। जी। हो जाएगा ना? हाँ जी। ये तो मेरा बैलेंस कटेगा जो पे करने से? नो, नो, आपको यहाँ से खाता नंबर दिए हैं किसी का? अच्छा। किसी का फोन पे का नंबर दिए हैं कि उसको प्रोसेस करके तुरंत लाइन पे खाता चेक कीजिए, तुरंत पैसा बताएगा आपका। अच्छा, यहाँ पे पे क्लिक करेंगे तो हो जाएगा ना? हाँ जी। अच्छा, पिन मांग रहा है जो इसमें? तो खाता चेकअप करने के लिए मांग रहे हो अभी? हाँ, पिन मांग रहा है जो। पिन डाल के ओके कीजिए, कंटिन्यू जमा आएगा। अभी आपका वहाँ से आपका जिसका नाम से खाता होगा, उसका खाता में बैलेंस वहाँ से नाम बताएगा अभी। पिन डालेंगे तो ये तो बैलेंस मेरा कटेगा जो? नो, नो, आपका बैलेंस कटेगा तो मैं लाइन पे है ना। अच्छा, आप कहाँ से बोल रहे हैं? सीडीओ ऑफिस ब्रांच से, रांची के अंदर से। अच्छा, सुनिए ना। हाँ जी। अच्छा, आप कितने लोग से ऐसा कर रहे हैं? क्यों, कितने लोग से? हाँ, ऐसा जो वेरीफाई कर रहे हैं फोन पे से, कितना लोगों से किया है आपने? क्या वेरीफाई कर रहे हैं? नहीं, नहीं, कितना जन से आप ऐसा करवा रहे हैं? ये प्रोसेस करना है तो प्रोसेस कीजिए, नहीं तो कॉल रखिए, ठीक है? हाँ, तो कितना आदमी से ऐसा करवाए हैं, बोलिए ना। हेलो। हाँ, बोले, ऐसा कितना आदमी से करवा रहे हैं आप? अरे जी, कितनों आदमी से नहीं करा रहे हैं, ठीक है? आपने प्रोसेस करना है तो प्रोसेस करके तुरंत लाइन पे खाता चेक कीजिए, ठीक है? नहीं बैलेंस बताएगा तो हमें बोलेंगे, ठीक है? क्या हमको पागल समझा है क्या? रखिए कॉल तब। दोस्तों, ये फ़ोन काट रहा है, देखिए, हम दोबारा उसको फ़ोन लगा रहे हैं। The person you are calling is currently busy. आप जिस नंबर पर कॉल कर रहे हैं, वो या तो पहुंच से बाहर है या अभी बंद है। कृपया बाद में फिर से प्रयास करें। The number you are calling is either unreachable or switched off. ᱜᱟᱛᱮ ᱠᱚ, ᱧᱮᱞ ᱫᱟᱲᱮᱭᱟᱜ ᱯᱮ, ᱢᱳᱵᱟᱭᱤᱞ ᱱᱚᱢᱵᱚᱨ ᱫᱚ ᱱᱚᱜᱼᱚ ᱱᱚᱣᱟ ᱠᱟᱱᱟ, ᱦᱮᱸ ᱥᱮ᱾ ᱱᱚᱣᱟ ᱨᱮ ᱱᱤᱛᱚᱜ ᱟᱹᱰᱤ ᱫᱷᱟᱣ ᱤᱧ ᱯᱷᱳᱱ ᱟᱫᱮᱭᱟ᱾ ᱱᱚᱜᱼᱚᱭ ᱟᱯᱮ ᱦᱚᱸ ᱧᱮᱞ ᱫᱟᱲᱮᱭᱟᱜ ᱯᱮ, ᱵᱟᱨ ᱯᱮ ᱫᱷᱟᱣ ᱯᱷᱳᱱ ᱟᱭ ᱠᱟᱱ ᱨᱮ ᱱᱤᱛᱚᱜ ᱫᱚ ᱯᱷᱳᱱ ᱥᱩᱭᱤᱪ ᱚᱯᱷ ᱞᱟᱹᱭᱮᱫ ᱛᱟᱭᱟ, ᱦᱮᱸ ᱥᱮ᱾ ᱟᱸᱡᱚᱢ ᱯᱮ᱾ या अभी बंद है। कृपया बाद में फिर से प्रयास करें। The number you are calling is either unreachable or switched off at the moment. Please try again later. ᱱᱚᱣᱟ ᱛᱟᱨᱟ, ᱱᱚᱣᱟ ᱥᱠᱨᱤᱱ ᱱᱟᱦᱟᱜ ᱤᱧ ᱟᱯᱞᱳᱰ ᱠᱟᱜᱼᱟ ᱱᱚᱣᱟ ᱦᱚᱸ, ᱦᱮᱸ ᱥᱮ᱾ ᱱᱚᱜᱼᱚ ᱱᱚᱣᱟ ᱱᱟᱢᱵᱟᱨ ᱫᱷᱮᱭᱟᱱ ᱛᱮ ᱧᱮᱞ ᱯᱮ, ᱱᱚᱰᱮ ᱫᱚᱢᱮ ᱤᱭᱟᱹ ᱪᱟᱸᱫᱚ ᱛᱟᱨᱟᱥ ᱠᱟᱱᱟ ᱛᱚ, ᱱᱚᱜᱼᱚ ᱱᱚᱣᱟ ᱱᱟᱢᱵᱟᱨ ᱨᱮ, ᱱᱚᱣᱟ ᱱᱟᱢᱵᱟᱨ ᱨᱮ ᱯᱷᱳᱱ ᱠᱟᱛᱮ ᱯᱷᱨᱚᱰ ᱪᱟᱞᱟᱜ ᱠᱟᱱᱟ, ᱦᱮᱸ ᱥᱮ᱾ ᱡᱚᱛᱚ ᱦᱚᱲ ᱥᱚᱱᱛᱚᱨ ᱛᱟᱦᱮᱱ ᱛᱟᱵᱚᱱ ᱯᱮ ᱱᱤᱦᱟᱹᱛ᱾ ᱵᱟᱨ ᱯᱮ ᱫᱷᱟᱣ ᱱᱤᱛᱚᱜ ᱵᱟᱨ ᱵᱟᱨᱤᱧ ᱯᱷᱳᱱᱟᱭ ᱠᱟᱱᱟ, ᱱᱤᱛᱚᱜ ᱫᱚ ᱥᱩᱭᱤᱪ ᱚᱯᱷ ᱜᱮ ᱞᱟᱹᱭᱮᱫ ᱛᱟᱭᱟ, ᱦᱮᱸ ᱥᱮ᱾ ᱴᱷᱤᱠᱟᱹ ᱠᱮᱜᱼᱟ ᱡᱮ ᱨᱚᱦᱮᱫ ᱤᱧᱟ ᱠᱚ ᱥᱮ ᱪᱮᱫ ᱱᱟᱦᱟᱜ ᱪᱤᱠᱟᱹᱭᱟ᱾ ᱟᱨᱦᱚᱸ ᱞᱟᱹᱭᱟᱭ ᱠᱤᱭᱟᱹᱧ ᱦᱩᱱᱟᱹᱝ ᱡᱮ ᱠᱚᱢᱯᱞᱮᱱ ᱤᱧ ᱢᱮᱱᱛᱮ, ᱚᱱᱠᱟᱧ ᱢᱮᱛᱟᱭᱟ ᱢᱮᱱᱛᱮ, ᱢᱮᱱᱠᱷᱟᱱ ᱯᱷᱳᱱ ᱱᱤᱛᱚᱜ ᱵᱟᱭ ᱨᱟᱠᱟᱵᱮᱜᱼᱟ, ᱠᱟᱴᱚᱜ ᱠᱟᱱ ᱛᱟᱭᱟ, ᱦᱮᱸ ᱥᱮ᱾ ᱜᱟᱛᱮ ᱠᱚ ᱡᱚᱦᱟᱨ᱾ ᱛᱮᱦᱮᱧ ᱧᱮᱞ ᱠᱮᱜᱼᱟ ᱯᱮ ᱱᱚᱜᱼᱚᱭ ᱡᱟᱦᱟᱸ ᱥᱟᱭᱵᱟᱨ ᱚᱯᱨᱟᱫᱷᱤ ᱤᱧ ᱴᱷᱮᱱ ᱯᱷᱳᱱ ᱞᱮᱫ ᱛᱟᱦᱮᱱᱟ, ᱧᱮᱞ ᱠᱮᱫᱟ ᱵᱚᱱ ᱟᱵᱚ, ᱞᱟᱹᱭᱮᱜᱼᱟᱭ ᱱᱚᱰᱮ 3000 ᱴᱟᱠᱟ ᱯᱮ ᱢᱮ, ᱤᱱᱟᱹᱠᱷᱟᱱ ᱫᱚ ᱟᱢᱟᱜ ᱠᱷᱟᱛᱟ ᱨᱮ ᱢᱟᱱᱮ 5000 ᱴᱟᱠᱟ ᱪᱟᱞᱟᱜᱼᱟ, ᱦᱮᱸ ᱥᱮ᱾ ᱢᱟᱱᱮ ᱫᱚ 3000 ᱴᱟᱠᱟᱧ ᱯᱮᱭᱟ, ᱤᱱᱟᱹ ᱯᱚᱨᱮ ᱟᱨᱦᱚᱸ ᱯᱷᱮᱨ 2000 ᱴᱟᱠᱟᱧ ᱯᱮᱭᱟ, ᱤᱱᱟᱹ ᱠᱟᱛᱮ ᱤᱧ ᱦᱟᱸᱜ ᱯᱩᱭᱥᱟᱹ ᱦᱮᱡ ᱮᱱᱟ, ᱩᱞᱴᱟᱹ ᱛᱮ ᱵᱚᱠᱟᱭ ᱧᱟᱢ ᱟᱠᱟᱫᱤᱧᱟ, ᱦᱮᱸ ᱥᱮ᱾ ᱟᱫᱚ ᱱᱚᱣᱟ ᱜᱮ ᱞᱟᱹᱭᱮᱜᱼᱟ, ᱦᱚᱞᱟ ᱡᱮᱢᱚᱱ, ᱦᱚᱞᱟ ᱫᱚ 4000 ᱴᱟᱠᱟᱭ ᱞᱟᱹᱭᱮᱫ ᱛᱟᱦᱮᱱᱟ, 3000 ᱴᱟᱠᱟ᱾ ᱟᱯᱮ ᱧᱮᱞ ᱠᱮᱫᱟ ᱯᱮ, ᱠᱚᱞ ᱞᱮᱫᱮ ᱛᱟᱦᱮᱱᱟᱹᱧ, ᱠᱚᱞ ᱦᱚᱸ ᱵᱟᱭ ᱨᱟᱠᱟᱵ ᱞᱮᱜᱼᱟ, ᱦᱮᱸ ᱥᱮ᱾ ᱯᱷᱮᱨ ᱚᱱᱮ ᱧᱮᱞ ᱠᱮᱫᱟ ᱯᱮ ᱡᱟᱦᱟᱸ ᱞᱮᱠᱟ ᱯᱨᱚᱥᱮᱥ ᱮ ᱞᱟᱹᱭᱮᱫᱟ᱾ ᱟᱫᱚ ᱚᱱᱟᱜᱤᱧ ᱱᱮᱦᱚᱨᱚᱜ ᱠᱟᱱᱟ ᱟᱯᱮ ᱴᱷᱮᱱ, ᱱᱚᱝᱠᱟ ᱟᱹᱰᱤᱜᱟᱱ ᱯᱷᱨᱚᱰ ᱦᱩᱭ ᱫᱟᱲᱮᱭᱟᱜᱼᱟ᱾ ᱟᱫᱚ ᱚᱱᱟᱜᱮ ᱱᱚᱣᱟ ᱵᱷᱤᱰᱤᱭᱳ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱪᱮᱫᱟᱜ ᱥᱮ ᱱᱚᱝᱠᱟ ᱟᱹᱰᱤᱜᱟᱱ ᱯᱷᱨᱚᱰ ᱪᱟᱞᱟᱜ ᱠᱟᱱᱟ, ᱦᱮᱸ ᱥᱮ᱾ ᱱᱚᱝᱠᱟ ᱟᱹᱰᱤᱜᱟᱱ ᱟᱭᱳ ᱦᱚᱲ ᱠᱚᱣᱟᱜ ᱡᱮᱢᱚᱱ ᱟᱫᱷᱟᱨ ᱠᱟᱨᱰ ᱧᱟᱢ ᱮᱫᱟ ᱠᱚ ᱥᱮ ᱢᱳᱵᱟᱭᱤᱞ ᱱᱟᱢᱵᱟᱨ ᱠᱚ ᱧᱟᱢ ᱮᱫᱟ, ᱟᱫᱷᱟᱨ ᱠᱟᱨᱰ ᱡᱮᱢᱚᱱ ᱴᱷᱤᱠ ᱴᱷᱤᱠ ᱜᱮ ᱞᱟᱥᱴ ᱰᱤᱡᱤᱴ ᱠᱤᱪᱷᱩ, ᱤᱧ ᱫᱚᱠᱚ ᱢᱮᱛᱟ ᱫᱤᱧᱟ ᱡᱮ ᱱᱚᱣᱟ ᱞᱟᱥᱴ ᱰᱤᱡᱤᱴ ᱱᱚᱣᱟ ᱠᱟᱱ ᱛᱟᱢᱟ ᱥᱮ, ᱟᱫᱚᱧ ᱞᱟᱹᱭᱟ ᱦᱳᱭ ᱴᱷᱤᱠ ᱜᱮᱭᱟ ᱱᱚᱣᱟ ᱠᱟᱱᱟ, ᱢᱳᱵᱟᱭᱤᱞ ᱱᱟᱢᱵᱟᱨ ᱦᱚᱸ ᱱᱚᱣᱟ ᱜᱮ᱾ ᱤᱱᱟᱹ ᱯᱚᱨᱮ ᱯᱷᱳᱱ ᱯᱮ ᱱᱟᱢᱵᱟᱨ ᱠᱚᱭ ᱠᱤᱫᱤᱧᱟ ᱠᱚ, ᱠᱚᱭ ᱠᱤᱫᱤᱧ ᱠᱷᱟᱱ ᱠᱚ ᱪᱮᱫ ᱪᱤᱠᱟᱹᱭᱮᱱᱟ, ᱯᱷᱳᱱ ᱯᱮ ᱱᱟᱢᱵᱟᱨ ᱠᱚᱭ ᱠᱤᱫᱤᱧ ᱠᱷᱟᱱ ᱚᱱᱟ ᱯᱷᱳᱱ ᱯᱮ ᱨᱮ ᱟᱨ ᱱᱳᱴᱤᱯᱷᱤᱠᱮᱥᱚᱱ ᱢᱤᱫᱴᱟᱝ ᱦᱮᱡ ᱮᱱᱟ, ᱦᱮᱸ ᱥᱮ᱾ ᱦᱚᱞᱟ ᱡᱟᱦᱟᱸ ᱱᱳᱴᱤᱯᱷᱤᱠᱮᱥᱚᱱ ᱦᱮᱡ ᱞᱮᱱᱟ ᱚᱱᱟ ᱨᱮᱫᱚ 4000 ᱴᱟᱠᱟ ᱚᱸᱰᱮ ᱯᱮ ᱦᱩᱭᱩᱜᱼᱟ, ᱦᱮᱸ ᱥᱮ᱾ ᱤᱧ ᱢᱟ ᱟᱹᱰᱤ ᱮᱠᱥᱟᱭᱴᱮᱰ ᱤᱧ ᱵᱩᱡᱷᱟᱹᱣ ᱞᱮᱫᱼᱟ, ᱧᱟᱢᱟᱹᱧ ᱯᱟᱞᱮᱱ ᱦᱟᱸᱜ, ᱦᱮᱸ ᱥᱮ᱾ ᱢᱮᱱᱠᱷᱟᱱ ᱚᱸᱰᱮ 4000 ᱴᱟᱠᱟ ᱡᱩᱫᱤᱧ ᱯᱮᱭᱟ, ᱮᱱᱠᱷᱟᱱ ᱯᱤᱱ ᱮ ᱠᱚᱠᱚᱭ ᱠᱟᱱᱟ᱾ ᱯᱤᱱ ᱮ ᱠᱚᱠᱚᱭ ᱠᱟᱱ ᱠᱷᱟᱱ, ᱮᱱᱠᱷᱟᱱ ᱯᱤᱱ ᱡᱩᱫᱤᱢ ᱰᱟᱞᱟ, ᱯᱩᱭᱥᱟᱹ ᱢᱟ ᱮᱠᱟᱣᱩᱱᱴ ᱨᱮ ᱟᱡ ᱥᱮᱱ 4000 ᱴᱟᱠᱟ ᱪᱟᱞᱟᱜᱼᱟ, ᱦᱮᱸ ᱥᱮ᱾ ᱚᱱᱟ ᱠᱷᱚᱱ ᱦᱚᱞᱟᱧ ᱵᱟᱧᱪᱟᱣ ᱠᱟᱱᱟ, ᱯᱷᱮᱨ ᱛᱮᱦᱮᱧ ᱫᱩᱦᱲᱟᱹᱧ ᱯᱷᱳᱱ ᱟᱫᱮᱭᱟ᱾ ᱟᱫᱚ ᱚᱱᱟᱜᱮ ᱟᱯᱮ ᱠᱚ ᱧᱮᱞ ᱦᱚᱪᱚ ᱞᱟᱹᱜᱤᱫ ᱡᱮ ᱯᱨᱩᱯᱷ ᱡᱮ ᱱᱚᱣᱟ ᱥᱟᱭᱵᱟᱨ ᱚᱯᱨᱟᱫᱷᱤ ᱪᱟᱞᱟᱜ ᱠᱟᱱᱟ ᱢᱮᱱᱛᱮ᱾ ᱛᱮᱦᱮᱧ ᱱᱚᱜᱼᱚᱭ ᱦᱚᱞᱟ 4000 ᱴᱟᱠᱟ ᱠᱷᱟᱱ ᱛᱮᱦᱮᱧ 3000 ᱴᱟᱠᱟ ᱞᱟᱹᱭᱮᱫᱼᱟᱭ᱾ ᱤᱱᱟᱹ ᱯᱚᱨᱮ 3000 ᱴᱟᱠᱟᱧ ᱯᱮᱭᱟᱭ ᱠᱷᱟᱱ ᱟᱨᱦᱚᱸ 2000 ᱴᱟᱠᱟ ᱯᱮᱭᱟᱭ ᱠᱤᱱ, ᱤᱱᱟᱹ ᱯᱚᱨᱮ ᱤᱧ ᱦᱚᱸ 5000 ᱴᱟᱠᱟᱧ ᱧᱟᱢᱟ᱾ ᱵᱚᱠᱟᱧ ᱧᱟᱢ ᱟᱠᱟᱫᱤᱧᱟ ᱥᱮ ᱪᱮᱫ? ᱚᱱᱟᱜᱮ ᱟᱯᱮ ᱠᱟᱹᱴᱤᱡ ᱥᱚᱱᱛᱚᱨ ᱛᱟᱦᱮᱱ ᱛᱟᱵᱚᱱ ᱯᱮ ᱜᱟᱛᱮ ᱠᱚ᱾ ᱛᱮᱦᱮᱧ ᱱᱚᱣᱟ ᱟᱞᱚᱯᱮ ᱟᱹᱲᱤᱥᱚᱜ ᱛᱟᱵᱚᱱᱟ, ᱪᱮᱫ ᱠᱞᱟᱥ ᱵᱟᱠᱷᱟᱱ ᱞᱟᱹᱭᱟᱯᱮ ᱱᱚᱣᱟ ᱠᱞᱟᱥ ᱨᱮᱱᱟᱜ ᱥᱮ ᱩᱞᱴᱟᱹ ᱯᱟᱞᱴᱟ ᱵᱷᱤᱰᱤᱭᱳ ᱟᱯᱞᱳᱰ ᱮᱫᱟ᱾ ᱱᱚᱣᱟ ᱫᱚ ᱞᱟᱹᱠᱛᱤ ᱵᱷᱤᱰᱤᱭᱳ ᱠᱟᱱ ᱜᱮᱭᱟ᱾ ᱱᱚᱣᱟ ᱠᱚᱫᱚ ᱡᱚᱛᱚ ᱦᱚᱲ ᱡᱟᱹᱥᱛᱤ ᱥᱮᱭᱟᱨ ᱟᱠᱚ ᱛᱟᱵᱚᱱ ᱯᱮ, ᱪᱮᱫᱟᱜ ᱱᱚᱣᱟ ᱚᱯᱨᱟᱫᱷ ᱟᱹᱰᱤᱜᱟᱱ ᱪᱟᱞᱟᱜ ᱠᱟᱱᱟ, ᱦᱮᱸ ᱥᱮ᱾ ᱱᱚᱝᱠᱟᱱᱟᱜ ᱥᱟᱭᱵᱟᱨ ᱡᱮᱢᱚᱱ ᱟᱞᱮ ᱟᱹᱛᱩ ᱨᱮ ᱟᱨᱦᱚᱸ ᱠᱤᱪᱷᱩ ᱜᱟᱱ ᱟᱹᱰᱤ ᱜᱟᱱ ᱱᱚᱝᱠᱟᱱᱟᱜ ᱦᱩᱭ ᱟᱠᱟᱱ ᱛᱟᱠᱚᱣᱟ, ᱡᱟᱦᱟᱸᱭ ᱜᱮ ᱯᱷᱳᱱ ᱟᱠᱚ ᱠᱟᱱᱟ ᱠᱚ ᱟᱨ ᱡᱮ ᱵᱟᱝᱟ ᱡᱮ ᱱᱚᱝᱠᱟ ᱱᱚᱝᱠᱟ, ᱦᱮᱸ ᱥᱮ, ᱯᱷᱳᱱ ᱯᱮ ᱛᱮ ᱱᱚᱝᱠᱟᱭ ᱯᱮ, ᱱᱚᱝᱠᱟᱭ ᱯᱮ, ᱰᱟᱭᱨᱮᱠᱴ ᱮᱠᱟᱣᱩᱱᱴ ᱨᱮᱫᱚ ᱵᱟᱝ ᱦᱤᱡᱩᱜ ᱠᱟᱱᱟ, ᱱᱤᱛᱚᱜ ᱯᱨᱚᱥᱮᱥᱴᱟ ᱵᱚᱱᱫᱚ ᱟᱠᱟᱱᱟ᱾ ᱩᱱᱤ ᱞᱟᱹᱭᱟ, "ᱤᱧ ᱫᱚ ᱨᱟᱸᱪᱤ ᱠᱷᱚᱱᱤᱧ ᱞᱟᱹᱭᱮᱫᱟ", ᱦᱮᱸ ᱥᱮ᱾ ᱟᱫᱚ ᱚᱱᱟᱜᱮ ᱟᱯᱮ ᱜᱮ ᱥᱚᱱᱛᱚᱨ ᱛᱟᱦᱮᱱ ᱛᱟᱵᱚᱱ ᱯᱮ ᱜᱟᱛᱮ ᱠᱚ᱾ ᱛᱚᱵᱮ ᱪᱚᱞᱚ, ᱡᱟᱹᱥᱛᱤ ᱠᱷᱚᱱ ᱡᱟᱹᱥᱛᱤ ᱱᱚᱣᱟ ᱥᱮᱭᱟᱨ ᱛᱟᱵᱚᱱ ᱯᱮ, ᱦᱮᱸ ᱥᱮ, ᱟᱨᱦᱚᱸ ᱡᱟᱹᱥᱛᱤ ᱵᱟᱲᱟᱭ ᱦᱚᱲ ᱠᱚ ᱵᱟᱲᱟᱭ ᱛᱟᱵᱚᱱ ᱢᱟᱠᱚ, ᱡᱮᱢᱚᱱ ᱟᱨᱦᱚᱸ ᱱᱚᱣᱟ ᱥᱟᱭᱵᱟᱨ ᱯᱷᱳᱱ ᱟᱠᱚ, ᱟᱯᱮ ᱟᱞᱚᱯᱮ ᱨᱤᱥᱤᱵᱷ ᱛᱟᱠᱚᱣᱟ, ᱪᱟᱦᱮ ᱡᱮ ᱯᱷᱳᱱ ᱯᱮ ᱞᱟᱹᱭᱟ ᱱᱚᱝᱠᱟ ᱯᱮ ᱢᱮ, ᱮᱢᱟᱱ ᱢᱮ, ᱦᱮᱸ ᱥᱮ, ᱤᱱᱟᱹ ᱯᱚᱨᱮ ᱯᱮ ᱞᱮᱠᱷᱟᱱᱮᱢ ᱯᱤᱱ ᱠᱳᱰ ᱠᱷᱚᱡᱚᱜᱼᱟ, ᱯᱤᱱ ᱮ ᱠᱷᱚᱡᱚᱜᱼᱟ, ᱮᱴᱤᱮᱢ ᱯᱤᱱ, ᱮᱴᱤᱮᱢ ᱯᱤᱱ ᱮᱢ ᱰᱟᱞᱟᱣ ᱞᱮᱠᱷᱟᱱ ᱜᱮᱛᱚ ᱯᱩᱭᱥᱟᱹ ᱢᱟ ᱪᱟᱞᱟᱜᱼᱟ ᱟᱡ ᱴᱷᱮᱱ, ᱦᱮᱸ ᱥᱮ᱾ ᱚᱱᱟᱜᱮ ᱱᱮᱦᱚᱨ ᱡᱚᱛᱚ ᱠᱚ᱾ ᱛᱚᱵᱮ ᱱᱚᱣᱟ ᱠᱷᱟᱴᱚ ᱢᱟᱪᱷᱟ ᱵᱷᱤᱰᱤᱭᱳ ᱞᱟᱹᱜᱤᱫ ᱡᱚᱛᱚ ᱧᱮᱞ ᱞᱟᱹᱜᱤᱫ ᱟᱹᱰᱤ ᱟᱭᱢᱟ ᱥᱟᱨᱦᱟᱣ᱾ ᱛᱚᱵᱮ ᱱᱚᱣᱟ ᱡᱟᱹᱥᱛᱤ ᱠᱷᱚᱱ ᱡᱟᱹᱥᱛᱤ ᱥᱮᱭᱟᱨ ᱛᱟᱵᱚᱱ ᱯᱮ, ᱱᱚᱝᱠᱟ ᱯᱷᱨᱚᱰ ᱟᱯᱮ ᱥᱟᱞᱟᱜ ᱦᱚᱸ ᱟᱞᱚ ᱦᱩᱭᱩᱜ ᱢᱟ᱾ ᱡᱚᱦᱟᱨ᱾